ᱡᱟᱦᱟᱸ ᱚᱠᱛᱮ ᱨᱮ ᱥᱟᱱᱛᱟᱲ ᱥᱟᱶᱛᱟ ᱨᱮ ᱫᱮᱵᱤ ᱫᱩᱨᱜᱟ ᱟᱨ ᱦᱩᱫᱩᱲ ᱫᱩᱨᱜᱟ ᱞᱟᱹᱭᱛᱮ ᱨᱟᱯᱟᱪᱟᱜ ᱮᱦᱚᱵ ᱜᱚᱫ ᱟᱠᱟᱱᱟ, ᱴᱷᱤᱠ ᱚᱱᱠᱟᱱ ᱚᱠᱛᱮ ᱨᱮᱜᱮ ᱥᱟᱱᱛᱟᱲ ᱥᱟᱶᱛᱟ ᱨᱮ ᱫᱩᱨᱜᱟ ᱯᱩᱡᱟᱹ ᱨᱮᱭᱟᱜ ᱪᱚᱞ ᱟᱭᱢᱟ ᱥᱮᱨᱢᱟ ᱢᱟᱲᱟᱝ ᱠᱷᱚᱱᱟᱜ ᱪᱟᱞᱟᱣ ᱦᱤᱡᱩᱜ ᱠᱟᱱᱟ ᱢᱮᱱᱛᱮ ᱠᱚ ᱞᱟᱹᱭ ᱥᱚᱫᱚᱨ ᱟᱠᱟᱫᱟ ᱚᱸᱰᱮᱱ ᱯᱩᱡᱟ ᱠᱚᱢᱤᱴᱤ᱾ ᱚᱠᱚᱭᱟᱜ ᱯᱟᱹᱛᱭᱟᱹᱣ ᱵᱟᱝᱢᱟ ᱫᱩᱨᱜᱟ ᱯᱩᱡᱟᱹᱭᱮᱫ ᱠᱷᱟᱹᱛᱤᱨ ᱜᱮ ᱨᱳᱜᱽ ᱵᱤᱜᱷᱤᱱ, ᱞᱟᱡ ᱦᱟᱹᱥᱩ, ᱵᱚᱦᱚᱜ ᱦᱟᱹᱥᱩ ᱠᱷᱚᱱᱟᱜ ᱥᱟᱦᱟ ᱨᱮ ᱢᱮᱱᱟᱜ ᱠᱚᱣᱟ ᱚᱸᱰᱮᱱ ᱦᱚᱲ ᱠᱚ᱾ ᱱᱚᱣᱟ ᱫᱚ ᱠᱟᱱᱟ ᱟᱥᱟᱢ ᱯᱚᱱᱚᱛ ᱠᱳᱠᱲᱟᱡᱷᱟᱲ ᱡᱮᱞᱟ ᱨᱮ ᱢᱮᱱᱟᱜ ᱥᱟᱞᱟᱠᱟᱴᱤ ᱟᱣᱩᱴᱯᱳᱥᱴ ᱟᱣᱛᱟ ᱨᱮ ᱢᱮᱱᱟᱜ ᱦᱮᱱᱩᱵᱤᱞ ᱟᱛᱳ᱾ ᱟᱨ ᱟᱛᱳ ᱦᱚᱲᱟᱜ ᱞᱟᱹᱭ ᱠᱟᱛᱷᱟ, ᱟᱹᱰᱤ ᱥᱮᱨᱢᱟ ᱢᱟᱲᱟᱝ ᱠᱷᱚᱱᱟᱜ ᱜᱮ ᱵᱟᱝᱢᱟ ᱟᱠᱚ ᱫᱚ ᱫᱩᱨᱜᱟ ᱯᱩᱡᱟᱹ ᱠᱚ ᱠᱚᱨᱟᱣ ᱟᱹᱜᱩᱭᱮᱫᱟ᱾ ᱪᱚᱞᱚ ᱮᱱᱠᱷᱟᱱ ᱚᱸᱰᱮᱱᱟᱜ ᱫᱩᱨᱜᱟ ᱯᱩᱡᱟᱹ ᱞᱟᱹᱭᱛᱮ ᱚᱱᱟ ᱟᱛᱳ ᱦᱚᱲ ᱠᱚ ᱪᱮᱫ ᱠᱚ ᱢᱮᱱ ᱟᱠᱟᱫᱟ, ᱚᱱᱟ ᱜᱮᱵᱚᱱ ᱟᱸᱡᱚᱢ ᱞᱮᱜᱮ᱾ ᱥᱚᱥᱚᱴᱚᱞᱟ ᱦᱤᱱᱩᱵᱤᱞ ᱟᱛᱳ᱾ ᱪᱮᱫ ᱧᱩᱛᱩᱢ? ᱥᱚᱨᱠᱟᱨ ᱢᱩᱨᱢᱩ᱾ ᱟᱨ ᱥᱚᱢᱟᱡᱽ ᱨᱮᱱ ᱯᱟᱨᱟᱱᱤᱠ ᱦᱤᱥᱟᱹᱵ ᱛᱮ ᱥᱟᱱᱛᱟᱞ ᱥᱚᱢᱟᱡᱽ ᱨᱮ ᱪᱮᱫᱟᱜ ᱱᱚᱣᱟ ᱫᱚ ᱟᱞᱮ ᱫᱚ ᱨᱩᱣᱟᱹ ᱦᱟᱹᱥᱩ ᱛᱷᱚᱲᱟ ᱜᱟᱱ ᱠᱚᱢ, ᱩᱱᱤᱭᱟᱜ ᱵᱤᱥᱥᱟᱹᱥ ᱧᱟᱢ ᱠᱟᱛᱮ ᱠᱚᱢ ᱦᱩᱭᱩᱜ ᱠᱟᱱᱛᱮ ᱟᱞᱮ ᱫᱚ ᱩᱱᱤ ᱱᱤᱛᱚᱜ ᱞᱮ ᱥᱮᱵᱟᱣᱟᱭ ᱠᱟᱱᱟ᱾ ᱛᱤᱱᱟᱹᱜ ᱥᱮᱨᱢᱟ ᱠᱷᱚᱱ ᱱᱚᱣᱟ ᱫᱩᱨᱜᱟᱹ ᱯᱩᱡᱟᱹ ᱱᱚᱰᱮ ᱯᱮ ᱠᱚᱨᱟᱣ ᱟᱠᱟᱫᱟ? 30 ᱵᱚᱪᱷᱚᱨ ᱜᱟᱱ ᱞᱮ ᱯᱩᱡᱟᱹᱣᱟᱭ ᱠᱟᱱᱟ ᱱᱤᱛᱚᱜ᱾ ᱵᱟᱵᱟ ᱦᱟᱲᱟᱢ ᱠᱚ ᱜᱚᱡ ᱪᱟᱵᱟᱭᱮᱱᱟ᱾ ᱞᱟᱦᱟ ᱠᱷᱚᱡ ᱠᱷᱟᱹᱞᱤ ᱠᱚ ᱯᱩᱡᱟᱹᱣᱟᱭ ᱠᱟᱱ ᱛᱟᱦᱮᱱᱟ᱾ ᱟᱫᱚ 30 ᱵᱚᱪᱷᱚᱨ ᱜᱟᱱ ᱵᱷᱤᱛᱨᱤ ᱜᱟᱱ ᱠᱷᱚᱡ ᱫᱚ ᱟᱞᱮ ᱢᱚᱡᱽ ᱛᱮᱞᱮ ᱥᱮᱵᱟᱣᱟᱭ ᱠᱟᱱᱟ, ᱡᱮ ᱠᱤ ᱢᱮᱞᱟ ᱠᱚᱞᱮ ᱦᱩᱭ ᱦᱚᱪᱚᱭᱮᱫᱟ᱾ ᱥᱟᱱᱛᱟᱞ ᱢᱟ ᱦᱤᱱᱫᱩ ᱵᱟᱝ ᱠᱟᱱᱟ ᱵᱚᱱ, ᱚᱱᱟ ᱢᱟ ᱵᱚᱱ ᱵᱟᱰᱟᱭᱮᱫ ᱠᱟᱱ ᱜᱮᱭᱟ᱾ ᱟᱫᱚ ᱜᱚᱜᱚ ᱥᱮᱫ ᱠᱷᱚᱡ ᱟᱞᱮ ᱛᱷᱚᱲᱟ ᱜᱟᱱ ᱩᱯᱨᱩᱢ, ᱢᱟᱱᱮ ᱨᱩᱣᱟᱹ ᱦᱟᱹᱥᱩ ᱵᱟᱵᱚᱫ ᱛᱮ ᱟᱞᱮ ᱛᱷᱚᱲᱟ ᱠᱚᱢ ᱞᱮ ᱧᱟᱢ ᱠᱟᱜ ᱛᱮ ᱛᱷᱚᱲᱟ ᱩᱱᱤ ᱫᱚᱞᱮ ᱥᱮᱵᱟ ᱞᱟᱦᱟᱣᱟᱭ ᱠᱟᱱᱟ᱾ ᱟᱵᱚ ᱫᱚ ᱟᱨᱡᱚ ᱠᱟᱱᱟ ᱵᱚᱱ ᱥᱮ ᱚᱱᱟᱨᱡᱚ ᱠᱟᱱᱟ? ᱟᱨᱡᱚ ᱠᱟᱱᱟ ᱵᱚᱱ᱾ ᱤᱧᱟᱹᱜ ᱩᱯᱨᱩᱢ ᱫᱚ, ᱤᱧᱟᱹᱜ ᱧᱩᱛᱩᱢ ᱫᱚ ᱦᱩᱭᱩᱜ ᱠᱟᱱᱟ ᱢᱟᱭᱠᱮᱞ ᱢᱟᱨᱟᱱᱰᱤ, ᱦᱮᱱᱩᱵᱤᱞ ᱫᱩᱨᱜᱟ ᱯᱩᱡᱟᱹ ᱨᱮᱱ ᱠᱚᱢᱤᱴᱤ ᱨᱮᱱ ᱥᱮᱠᱨᱮᱴᱟᱨᱤ᱾ ᱛᱚ ᱡᱟᱦᱟᱸ ᱱᱚᱣᱟ ᱥᱟᱱᱛᱟᱲ ᱥᱚᱢᱟᱡᱽ ᱨᱮ ᱱᱚᱰᱮ ᱯᱩᱡᱟᱹ ᱞᱟᱦᱟ ᱠᱷᱚᱱ ᱠᱚ ᱯᱩᱡᱟᱹ ᱟᱹᱜᱩ ᱠᱟᱜᱼᱟ, ᱪᱮᱫᱟᱜ ᱥᱮ ᱤᱧ ᱫᱚ ᱱᱚᱰᱮ ᱱᱚᱣᱟ ᱦᱮᱱᱩᱵᱤᱞ ᱟᱹᱛᱩ ᱨᱮ ᱦᱮᱡ ᱠᱟᱛᱮ ᱚᱱᱟ 4-5 ᱵᱚᱪᱷᱚᱨᱤᱧ ᱦᱤᱡᱩᱜ ᱠᱟᱱᱟ᱾ ᱞᱟᱦᱟ ᱠᱷᱚᱱ ᱠᱚ ᱯᱩᱡᱟᱹ ᱟᱹᱜᱩ ᱠᱟᱜᱼᱟ, ᱱᱩᱠᱩ ᱜᱚᱲᱚᱢ ᱦᱟᱲᱟᱢ ᱠᱚᱠᱚ ᱛᱟᱦᱮᱸ ᱠᱟᱱᱟ᱾ ᱞᱟᱹᱭᱟᱜᱼᱟ ᱠᱚ ᱵᱚᱞᱮ ᱱᱚᱰᱮ ᱵᱤᱢᱟᱨ ᱟᱡᱟᱨ ᱟᱹᱰᱤ ᱜᱮ ᱦᱩᱭᱩᱜ ᱠᱟᱱ ᱛᱟᱦᱮᱱᱟ᱾ ᱡᱚᱠᱷᱚᱱ ᱫᱩᱨᱜᱟᱹ ᱯᱩᱡᱟᱹ ᱠᱚ ᱯᱩᱡᱟᱹᱭ ᱟᱹᱜᱩᱭᱮᱫ ᱠᱟᱱ ᱛᱟᱦᱮᱱᱟ ᱟᱭᱢᱟ 30-35 ᱥᱟᱞ ᱠᱷᱚᱱ, ᱱᱤᱛᱚᱜ ᱥᱟᱛ ᱵᱤᱥᱥᱟᱥ ᱠᱚ ᱧᱟᱢ ᱠᱮᱫᱟ, ᱨᱩᱣᱟᱹ ᱠᱷᱚᱱ ᱠᱚ ᱵᱟᱧᱪᱟᱣ ᱮᱱᱟ᱾ ᱱᱩᱭ ᱴᱷᱮᱡ ᱟᱠᱚ ᱠᱚ ᱥᱮᱵᱟ ᱞᱮᱫ ᱛᱮ ᱟᱨ ᱠᱚ ᱵᱟᱧᱪᱟᱣ ᱦᱮᱡ ᱠᱟᱱᱟ᱾ ᱚᱱᱟ ᱤᱭᱟᱹᱛᱮ ᱱᱩᱠᱩ ᱥᱟᱛ ᱟᱨ ᱵᱤᱥᱥᱟᱥ ᱫᱚᱦᱚ ᱠᱟᱛᱮ ᱜᱮ ᱢᱚᱡᱽ ᱦᱩᱭ ᱤᱫᱤᱣ ᱠᱟᱱᱟ ᱱᱤᱛᱚᱜ᱾ ᱟᱨ ᱚᱱᱟ ᱞᱮᱠᱟᱛᱮ ᱤᱧ ᱦᱚᱸ ᱡᱚᱠᱷᱚᱱ ᱮᱴᱟᱜ ᱟᱹᱛᱩ ᱨᱮᱧ ᱛᱟᱦᱮᱸ ᱠᱟᱱᱟ, ᱦᱩᱞᱩᱫᱩᱞ ᱟᱹᱛᱩ ᱨᱮ, ᱛᱮᱦᱮᱧ ᱱᱚᱰᱮ ᱦᱮᱡ ᱠᱟᱛᱮ ᱢᱟᱱᱮ 5 ᱥᱟᱞ ᱦᱩᱭ ᱠᱟᱛᱮ ᱱᱤᱛᱚᱜ ᱤᱧ ᱢᱟᱱᱮ ᱱᱚᱰᱮ ᱤᱧᱦᱚᱸ ᱛᱷᱚᱲᱟ ᱜᱟᱱ ᱢᱩᱨᱩᱵᱤ ᱞᱮᱠᱟ ᱠᱚ ᱫᱚᱦᱚ ᱠᱟᱹᱫᱤᱧᱟ ᱚᱱᱟ ᱫᱩᱨᱜᱟᱹ ᱯᱩᱡᱟᱹ ᱠᱚᱢᱤᱴᱤ ᱨᱮ᱾ ᱚᱱᱟ ᱤᱭᱟᱹᱛᱮ ᱱᱚᱜᱼᱚᱭ ᱪᱟᱞᱟᱣ ᱵᱮᱱᱟᱣ ᱟᱹᱜᱩ ᱠᱟᱜ ᱟᱹᱧ, ᱱᱤᱛᱚᱜ 5 ᱵᱚᱪᱷᱚᱨ ᱦᱩᱭᱩᱜ ᱠᱟᱱᱟ᱾ ᱟᱵᱚ ᱱᱚᱣᱟ ᱡᱚᱛᱷᱟᱛ ᱫᱚ ᱱᱚᱣᱟ ᱜᱮ, ᱢᱟᱱᱮ ᱱᱤᱡᱮ ᱨᱩᱣᱟᱹ ᱦᱟᱹᱥᱩ ᱞᱮᱱ ᱠᱷᱟᱡ ᱥᱮ ᱢᱤᱫᱴᱮᱡ ᱵᱚᱸᱜᱟ ᱵᱩᱨᱩ ᱟᱹᱛᱩ ᱴᱟᱺᱰᱤ ᱨᱮᱠᱚ ᱛᱟᱦᱮᱱ ᱠᱷᱟᱡ, ᱚᱠᱚᱭ ᱵᱤᱥᱥᱟᱥ ᱢᱟᱱᱮ ᱧᱟᱢᱚᱜᱼᱟ, ᱩᱱᱤ ᱴᱷᱮᱡ ᱜᱮ ᱢᱟᱱᱮ ᱵᱤᱥᱥᱟᱥ ᱫᱚ ᱵᱩᱡᱷᱟᱹᱜᱼᱟ᱾ ᱦᱮᱸ, ᱱᱚᱣᱟ ᱚᱠᱟᱴᱟᱜ ᱟᱵᱚ ᱟᱹᱫᱤᱵᱟᱹᱥᱤ ᱡᱮ ᱥᱟᱨᱱᱟ ᱫᱷᱚᱨᱚᱢ ᱠᱳᱰ ᱚᱠᱟᱴᱟᱜ ᱠᱚ ᱢᱮᱱ ᱟᱹᱜᱩ ᱠᱟᱜ, ᱟᱹᱫᱤᱢ ᱡᱩᱜᱽ ᱨᱮᱱ ᱦᱚᱲ ᱠᱟᱱᱟ ᱵᱚ, ᱥᱟᱨᱱᱟ ᱫᱷᱚᱨᱚᱢ᱾ ᱱᱤᱛᱚᱜ ᱦᱮᱸ ᱯᱟᱹᱛᱭᱟᱹᱜ ᱠᱟᱱ ᱜᱮᱭᱟ, ᱱᱚᱣᱟ ᱥᱟᱹᱨᱤᱱᱟᱜ ᱜᱮ ᱱᱚᱣᱟ ᱡᱟᱹᱨᱩᱲ ᱵᱚᱱ ᱜᱮᱭᱟ᱾ ᱟᱨ ᱛᱮᱦᱮᱧ ᱟᱵᱚᱣᱟᱜ ᱚᱠᱟᱴᱟᱜ ᱥᱟᱨᱱᱟ ᱫᱷᱚᱨᱚᱢ ᱱᱚᱜᱼᱚᱭ ᱵᱚᱱ ᱦᱤᱲᱤᱧ ᱟᱹᱜᱩᱭᱮᱫᱟ, ᱠᱤᱱᱛᱩ ᱱᱚᱣᱟ ᱥᱟᱵ ᱨᱟᱠᱟᱵ ᱦᱚᱸ ᱟᱹᱰᱤ ᱡᱟᱹᱨᱩᱲ ᱢᱮᱱᱟᱜ ᱛᱟᱵᱚᱱᱟ᱾ ᱪᱮᱫᱟᱜ ᱥᱮ ᱟᱵᱚ ᱫᱚ ᱦᱤᱱᱫᱩ ᱫᱚᱵᱚᱱ ᱵᱟᱝ ᱠᱟᱱᱟ, ᱥᱟᱨᱱᱟ ᱫᱷᱚᱨᱚᱢ ᱥᱟᱹᱨᱤ ᱫᱷᱚᱨᱚᱢ ᱦᱚᱲ ᱠᱟᱱᱟ ᱵᱚᱱ᱾ ᱟᱞᱮ ᱫᱚ ᱠᱟᱰᱟ ᱫᱚ ᱠᱚ ᱛᱚᱞ ᱞᱮᱫᱮ ᱵᱟᱸᱫᱤ ᱵᱚᱲᱚᱛᱮ᱾ ᱠᱟᱰᱟ ᱫᱚ ᱠᱚ ᱛᱚᱞ ᱠᱮᱫᱮ ᱵᱟᱸᱫᱤ ᱵᱚᱲ ᱵᱟᱵᱮᱨ ᱛᱮ᱾ ᱫᱟᱨᱟ ᱦᱟᱨᱟ, ᱫᱟᱨᱟ ᱦᱟᱨᱟ, ᱫᱟᱨᱟ ᱦᱟᱨᱟ, ᱫᱟᱨᱟ ᱦᱟᱨᱟ, ᱜᱟᱹᱭ ᱠᱟᱰᱟ ᱞᱟᱝ ᱠᱷᱩᱱᱴᱟᱹᱣ ᱠᱤᱱᱟ ᱦᱳ᱾ ᱡᱟᱦᱟᱸᱭ ᱵᱚᱱ ᱧᱮᱞ ᱟᱠᱟᱱ ᱫᱚ, ᱱᱩᱭ ᱫᱚ ᱫᱩᱨᱜᱟᱹ ᱢᱩᱨᱢᱩ᱾ ᱢᱚᱭᱩᱨᱵᱷᱚᱸᱡᱽ ᱡᱮᱞᱟ ᱨᱮᱭᱟᱜ ᱵᱚᱦᱚᱲᱫᱟ ᱛᱷᱟᱱᱟ ᱟᱣᱛᱟ ᱨᱮ ᱢᱮᱱᱟᱜ ᱢᱟᱛᱠᱚᱢᱰᱤ ᱟᱛᱳ ᱨᱮᱱ ᱠᱟᱱᱟᱭ᱾ ᱫᱩᱨᱜᱟᱹ ᱢᱩᱨᱢᱩ ᱫᱚ ᱡᱟᱱᱟᱢ ᱠᱷᱚᱱ ᱜᱮ ᱵᱟᱭ ᱧᱮᱧᱮᱞᱟ᱾ ᱱᱤᱛᱚᱜ ᱩᱢᱮᱨ ᱛᱟᱭ ᱫᱚ 30 ᱥᱮᱨᱢᱟ᱾ ᱱᱩᱭ ᱢᱟᱱᱚᱛᱟᱱ ᱨᱩᱥᱤᱠᱟ ᱫᱩᱨᱜᱟᱹ ᱢᱩᱨᱢᱩ ᱫᱚ ᱠᱟᱹᱴᱤᱡ ᱩᱢᱮᱨ ᱠᱷᱚᱱ ᱜᱮ ᱨᱩ ᱥᱮᱨᱮᱧ ᱫᱚ ᱟᱹᱰᱤ ᱜᱮᱭ ᱠᱩᱥᱤᱭᱟᱜᱼᱟ᱾ ᱟᱭᱟᱜ ᱢᱚᱪᱟ ᱛᱮᱜᱮ ᱪᱮᱬᱮ ᱪᱩᱯᱩᱲᱤᱡᱟᱜ ᱨᱟᱜ ᱟᱨ ᱢᱚᱪᱟ ᱛᱮᱜᱮ ᱛᱤᱨᱭᱳ ᱵᱟᱱᱟᱢ ᱚᱨᱚᱝ ᱢᱟ ᱦᱮᱸ ᱜᱮ᱾ ᱫᱚᱝ, ᱞᱟᱜᱽᱲᱮ, ᱵᱟᱦᱟ, ᱥᱚᱨᱦᱟᱭ, ᱫᱟᱸᱥᱟᱭ ᱞᱮᱠᱟᱱ ᱟᱭᱢᱟ ᱥᱮᱨᱮᱧ ᱦᱚᱸᱭ ᱵᱟᱰᱟᱭᱟ᱾ ᱥᱟᱹᱨᱤᱜᱮ ᱪᱟᱸᱫᱚ ᱵᱚᱸᱜᱟ ᱢᱮᱫ ᱢᱟᱨᱥᱟᱞ ᱵᱟᱭ ᱮᱢ ᱟᱠᱟᱫᱮ ᱨᱮᱦᱚᱸ ᱟᱹᱠᱤᱞ ᱜᱮᱭᱟᱱ ᱛᱮᱫᱚᱭ ᱠᱤᱥᱟᱹᱬ ᱟᱠᱟᱫᱮ ᱜᱮᱭᱟ᱾ ᱢᱟᱱᱚᱛᱟᱱ ᱫᱩᱨᱜᱟᱹ ᱢᱩᱨᱢᱩ ᱫᱚ ᱥᱟᱱᱛᱟᱲᱤ ᱥᱮ ᱚᱞᱪᱤᱠᱤ ᱟᱠᱷᱚᱨ ᱛᱮ ᱟᱡ ᱦᱚᱸᱭ ᱯᱟᱲᱦᱟᱣ ᱟᱠᱟᱱᱟ ᱟᱨ ᱱᱤᱛ 20 ᱜᱚᱴᱟᱝ ᱜᱤᱫᱽᱨᱟᱹ ᱠᱚᱦᱚᱸᱭ ᱥᱮᱪᱮᱫ ᱮᱫ ᱠᱚᱣᱟ᱾ ᱦᱮᱸ ᱜᱚᱢᱠᱮ, ᱡᱚᱦᱟᱨ᱾ ᱫᱮᱞᱟ ᱮᱱᱠᱷᱟᱱ ᱟᱭᱟᱜ ᱢᱚᱪᱟ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱩᱯᱨᱩᱢ ᱠᱟᱹᱴᱤᱡ ᱞᱟᱹᱭ ᱧᱚᱜ ᱢᱮᱥᱮ ᱫᱤᱥᱚᱢ ᱦᱚᱲ ᱴᱷᱮᱱ᱾ ᱟᱹᱞᱤᱧᱟᱜ ᱩᱯᱨᱩᱢ ᱫᱚ ᱱᱟᱦᱟᱜ ᱧᱩᱛᱩᱢ ᱫᱩᱨᱜᱟᱹ ᱢᱩᱨᱢᱩ᱾ ᱟᱨ ᱟᱹᱛᱩ ᱫᱚ ᱱᱟᱦᱟᱜ ᱦᱩᱭᱩᱜ ᱠᱟᱱᱟ ᱵᱤᱸᱡᱷᱚ ᱢᱟᱛᱠᱚᱢᱰᱤ ᱟᱨ ᱵᱞᱚᱠ ᱵᱚᱦᱚᱲᱫᱟ, ᱢᱚᱭᱩᱨᱵᱷᱚᱸᱡᱽ, ᱩᱲᱤᱥᱥᱟ ᱱᱟᱦᱟᱜ᱾ ᱦᱚᱸ ᱜᱚᱢᱠᱮ, ᱟᱹᱵᱤᱱ ᱪᱮᱫ ᱠᱚᱵᱤᱱ ᱪᱤᱠᱟᱹ ᱵᱟᱲᱟᱭᱟ? ᱟᱹᱞᱤᱧ ᱱᱚᱝᱠᱟ ᱚᱲᱟᱜ ᱠᱚᱨᱮ ᱦᱚᱸᱞᱤᱧ ᱛᱟᱦᱮᱱᱟ, ᱵᱟᱠᱷᱟᱱ ᱫᱚ ᱱᱚᱝᱠᱟ ᱠᱮᱥᱮᱴ ᱠᱚᱨᱮ ᱦᱚᱸ ᱯᱨᱳᱜᱨᱟᱢ ᱠᱚᱞᱤᱧ ᱪᱟᱞᱟᱜᱼᱟ᱾ ᱟᱫᱚ ᱱᱟᱦᱟᱜ ᱜᱚᱢᱠᱮ, ᱟᱹᱵᱤᱱ ᱢᱟ ᱱᱟᱦᱟᱜ ᱢᱮᱫ ᱛᱮ ᱯᱟᱞᱮᱫ ᱵᱤᱱ ᱧᱮᱧᱮᱞ ᱜᱮᱭᱟ ᱯᱟᱞᱮᱫ? ᱵᱟᱝ, ᱵᱟᱝ, ᱟᱹᱞᱤᱧ ᱫᱚ ᱜᱤᱫᱽᱨᱟᱹ ᱠᱷᱚᱡᱟᱜ ᱜᱮ ᱱᱚᱣᱟ ᱢᱮᱫ ᱫᱚ ᱱᱟᱦᱟᱜ ᱛᱟᱹᱞᱤᱧ ᱧᱩᱛᱟᱹᱛ ᱟᱠᱟᱱᱟ᱾ ᱟᱨ ᱱᱚᱜᱼᱚᱭ ᱱᱤᱛᱚᱜ ᱟᱹᱵᱤᱱ ᱦᱚᱸᱵᱤᱱ ᱧᱮᱞᱮᱫ ᱞᱤᱧ ᱜᱮᱭᱟ, ᱧᱩᱛ ᱟᱠᱟᱱ ᱛᱟᱹᱞᱤᱧᱟ ᱢᱮᱫ ᱫᱚ᱾ ᱦᱚᱸ ᱜᱚᱢᱠᱮ, ᱟᱫᱚ ᱱᱟᱦᱟᱜ, ᱟᱫᱚ ᱠᱮᱥᱮᱴ ᱠᱚᱨᱮ ᱢᱟᱵᱤᱱ ᱥᱮᱨᱮᱧ ᱵᱟᱲᱟ ᱟᱠᱟᱫᱼᱟ ᱱᱟᱦᱟᱜ, ᱚᱱᱠᱟ ᱪᱮᱫ ᱠᱚ ᱱᱟᱦᱟᱜ ᱵᱤᱱ ᱥᱮᱨᱮᱧ ᱠᱟᱜᱼᱟ, ᱠᱟᱹᱴᱤᱡ ᱥᱮᱨᱮᱧ ᱟᱸᱡᱚᱢ ᱟᱵᱚᱱ ᱵᱤᱱ ᱥᱮ ᱫᱮᱠᱷᱤ᱾ ᱠᱮᱥᱮᱴ ᱥᱮᱨᱮᱧ ᱫᱚ ᱮᱛᱚᱦᱚᱵ ᱫᱚ ᱡᱟᱦᱟᱸ ᱵᱚ ᱵᱮᱱᱟᱣ ᱞᱮᱜᱼᱟ, ᱚᱱᱟ ᱫᱚ 2010 ᱥᱮᱫᱟᱜ ᱠᱟᱛᱷᱟ ᱠᱟᱱᱟ᱾ ᱩᱱ ᱡᱚᱦᱚᱜ ᱫᱚᱵᱚ ᱵᱮᱱᱟᱣ ᱞᱮᱫ ᱛᱟᱦᱮᱱᱟ ᱟᱢ ᱠᱷᱟᱹᱛᱤᱨ ᱠᱮᱥᱮᱴ, ᱟᱫᱚ ᱚᱱᱟ ᱢᱟ ᱵᱟᱝ ᱩᱰᱩᱠ ᱞᱮᱱᱟ, ᱯᱨᱚᱰᱩᱥᱟᱨ ᱠᱚᱦᱚᱸ ᱩᱱᱠᱩ ᱦᱚᱸ ᱵᱟᱝ ᱫᱚᱠᱚ ᱡᱟᱹᱯᱤᱫ ᱠᱮᱜᱼᱟ ᱥᱮ ᱪᱮᱫ ᱠᱚ ᱪᱤᱠᱟᱹ ᱠᱮᱜᱼᱟ᱾ ᱟᱫᱚ ᱩᱱ ᱡᱚᱦᱚᱜ ᱫᱚᱵᱚ ᱵᱮᱱᱟᱣ ᱞᱮᱜᱼᱟ ᱟᱞᱟᱝ ᱧᱟᱯᱟᱢ ᱫᱩᱞᱟᱹᱲ ᱟᱠᱟᱞ ᱚᱥᱤᱥᱟᱞ ᱥᱮᱨᱮᱧ ᱧᱩᱛᱩᱢ ᱫᱚ ᱛᱟᱦᱮᱸ ᱠᱟᱱᱟ᱾ ᱢᱟᱥᱮ ᱥᱮᱨᱮᱧ ᱵᱤᱱ ᱥᱮ ᱪᱮᱫ ᱞᱮᱠᱟ ᱚᱱᱟ? ᱚᱱᱟ ᱫᱚ ᱱᱟᱦᱟᱜ ᱢᱚᱰᱟᱨᱱ ᱥᱮᱨᱮᱧ ᱞᱮ ᱵᱮᱱᱟᱣ ᱞᱮᱫ ᱛᱟᱦᱮᱱᱟ᱾ ᱟᱞᱟᱝ ᱧᱟᱯᱟᱢ ᱫᱩᱞᱟᱹᱲ ᱟᱠᱟᱞ ᱚᱥᱤᱥᱟᱞ, ᱨᱮᱸᱜᱮᱡ ᱟᱠᱟᱞ ᱥᱟᱠᱟᱞ ᱡᱚᱢᱟᱜ ᱵᱟᱹᱱᱩᱜ᱾ ᱟᱞᱟᱝ ᱧᱟᱯᱟᱢ ᱫᱩᱞᱟᱹᱲ ᱟᱠᱟᱞ ᱚᱥᱤᱥᱟᱞ, ᱨᱮᱸᱜᱮᱡ ᱟᱠᱟᱞ ᱥᱟᱠᱟᱞ ᱡᱚᱢᱟᱜ ᱵᱟᱹᱱᱩᱜ᱾ ᱢᱚᱱᱮ ᱜᱚᱴᱟ ᱠᱟᱛᱮ, ᱡᱤᱣᱤ ᱜᱚᱴᱟ ᱠᱟᱛᱮ, ᱢᱚᱱᱮ ᱜᱚᱴᱟ ᱠᱟᱛᱮ, ᱡᱤᱣᱤ ᱜᱚᱴᱟ ᱠᱟᱛᱮ, ᱪᱟᱞᱟᱣᱮᱱᱟ ᱞᱟᱝ, ᱪᱟᱞᱟᱣᱮᱱᱟ ᱞᱟᱝ ᱴᱟᱴᱟ ᱵᱟᱡᱟᱨ ᱠᱟᱹᱢᱤ, ᱪᱟᱞᱟᱣᱮᱱᱟ ᱞᱟᱝ ᱴᱟᱴᱟ ᱵᱟᱡᱟᱨ ᱠᱟᱹᱢᱤ᱾ ᱟᱹᱰᱤ ᱟᱹᱰᱤ ᱟᱭᱳ ᱡᱟᱱᱟᱢ ᱵᱟᱵᱟ, ᱤᱧ ᱵᱤᱱ ᱡᱟᱱᱟᱢ ᱞᱤᱫᱤᱧ᱾ ᱤᱧ ᱵᱤᱱ ᱡᱟᱱᱟᱢ ᱞᱤᱫᱤᱧ ᱱᱟᱭᱚ ᱜᱚ, ᱥᱤᱸᱜᱟᱹᱲ ᱞᱟᱜᱽᱬᱮ ᱮᱱᱮᱡ᱾ ᱞᱟᱹᱭᱟ ᱪᱤᱧ ᱵᱟᱝᱟ ᱱᱟᱭᱚ ᱜᱚ, ᱵᱟᱹᱦᱩ ᱠᱷᱟᱹᱛᱤᱨᱤᱧ ᱫᱚᱨᱠᱟᱥ ᱟᱠᱟᱫ ᱛᱤᱨᱤᱧ ᱢᱟ ᱛᱷᱟᱱᱟ ᱨᱮ᱾ ᱛᱷᱟᱱᱟ ᱵᱟᱹᱵᱩ ᱢᱟ ᱦᱚᱧᱦᱟᱨᱤᱧ ᱦᱟᱲᱟᱢ, ᱡᱟᱢᱟᱫᱟᱨ ᱢᱟ ᱤᱨᱤᱞᱤᱧ ᱠᱚᱲᱟ, ᱩᱱᱤ ᱢᱟᱭ ᱛᱮᱧᱟᱝ ᱟᱹᱧᱟ᱾ ᱡᱟᱦᱟᱸ ᱛᱤᱥᱚᱜ ᱠᱚᱨᱮ ᱱᱟᱭᱚ ᱜᱚ, ᱛᱚᱞ ᱠᱟᱛᱮ ᱠᱚ ᱤᱫᱤᱧ ᱱᱟᱭᱚ ᱜᱚ, ᱱᱟᱹᱭᱦᱟᱹᱨ ᱞᱮᱠᱟᱜᱤᱧ ᱵᱩᱡᱷᱟᱹᱣ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱠᱮᱛᱮ ᱞᱟᱹᱜᱤᱫ ᱛᱮᱫᱚ ᱫᱮᱵᱤ ᱦᱚᱸ ᱫᱩᱨᱜᱟᱹ ᱵᱤᱱ ᱚᱰᱚᱠᱮᱱᱟ᱾ ᱠᱮᱛᱮ ᱞᱟᱹᱜᱤᱫ ᱛᱮᱫᱚ ᱫᱩᱨᱜᱟᱹ ᱵᱤᱱ ᱵᱟᱦᱮᱨᱮᱱᱟ ᱦᱚ᱾ ᱦᱟᱭ ᱨᱮ, ᱦᱟᱭ ᱨᱮ, ᱦᱟᱭ᱾ ᱠᱮᱛᱮ ᱞᱟᱹᱜᱤᱫ ᱛᱮᱫᱚ ᱫᱩᱨᱜᱟᱹ ᱫᱮᱵᱤ ᱦᱚᱸ ᱵᱤᱱ ᱚᱰᱚᱠᱮᱱᱟ ᱦᱚ᱾ ᱠᱮᱛᱮ ᱞᱟᱹᱜᱤᱫ ᱛᱮᱫᱚ ᱫᱩᱨᱜᱟᱹ ᱫᱮᱵᱤ ᱦᱚᱸ ᱵᱤᱱ ᱵᱟᱦᱮᱨᱮᱱᱟ ᱦᱚ᱾ ᱱᱟᱭᱱᱚᱢ ᱠᱟᱡᱚᱞ ᱞᱟᱹᱜᱤᱫ ᱛᱮᱦᱚᱸ ᱤᱧ ᱚᱰᱚᱠᱮᱱᱟ ᱦᱚ᱾ ᱥᱩᱱᱩᱢᱮ ᱥᱤᱸᱫᱩᱨ ᱞᱟᱹᱜᱤᱫ ᱛᱮᱫᱚ ᱞᱤᱧ ᱵᱟᱦᱮᱨᱮᱱᱟ ᱦᱚ᱾ ᱦᱟᱭ ᱨᱮ ᱦᱟᱭ, ᱠᱮᱛᱮ ᱞᱟᱹᱜᱤᱫ ᱛᱮᱫᱚ, ᱠᱮᱛᱮ ᱞᱟᱹᱜᱤᱫ ᱛᱮᱫᱚ ᱠᱟᱸᱥᱟ ᱫᱚ ᱨᱟᱦᱟᱵ ᱠᱟᱱᱟ ᱦᱚ᱾ ᱠᱮᱛᱮ ᱞᱟᱹᱜᱤᱫ ᱛᱮᱫᱚ ᱵᱷᱩᱣᱟᱹᱝ ᱥᱟᱰᱮ ᱠᱟᱱᱟ ᱦᱚ᱾ ᱟᱫᱚ ᱱᱟᱦᱟᱜ ᱜᱚᱢᱠᱮ, ᱦᱚᱸᱜᱼᱚ ᱱᱟ ᱠᱚᱦᱚᱸ ᱥᱮᱨᱮᱧ ᱟᱹᱰᱤ ᱵᱷᱟᱹᱜᱤ ᱵᱤᱱ ᱵᱟᱲᱟᱭᱟ᱾ ᱚᱱᱟ ᱫᱚ ᱜᱚᱢᱠᱮ, ᱟᱹᱵᱤᱱ ᱫᱚ ᱚᱲᱟᱜ ᱨᱮᱜᱮ ᱱᱚᱝᱠᱟ ᱛᱟᱦᱮᱸ ᱠᱟᱛᱮᱫ ᱥᱮᱨᱮᱧ ᱠᱚᱵᱤᱱ ᱪᱮᱫ ᱟᱠᱟᱫᱼᱟ, ᱥᱮ ᱱᱚᱝᱠᱟ ᱫᱤᱥᱚᱢ ᱫᱟᱬᱟ ᱫᱟᱬᱟ ᱛᱮᱵᱤᱱ ᱪᱮᱫ ᱟᱠᱟᱫᱼᱟ? ᱟᱹᱞᱤᱧ ᱫᱚ ᱮᱛᱚᱦᱚᱵ ᱫᱚ ᱟᱹᱛᱩ ᱨᱮ ᱱᱟᱦᱟᱜ, ᱟᱵᱚ ᱟᱹᱛᱩ ᱨᱮ ᱱᱟᱦᱟᱜ ᱡᱟᱦᱟᱸ ᱵᱚ ᱢᱮᱱᱮᱫᱼᱟ ᱵᱤᱱ ᱢᱟᱛᱠᱚᱢᱰᱤ ᱨᱮ, ᱦᱮᱸ᱾ ᱟᱫᱚ ᱩᱱ ᱡᱚᱦᱚᱜ ᱦᱟᱲᱟᱢ ᱠᱚᱠᱚ ᱥᱮᱨᱮᱧ ᱛᱟᱦᱮᱱᱟ, ᱯᱟᱹᱦᱤᱞ ᱫᱚ ᱫᱟᱸᱥᱟᱭ ᱠᱚ ᱮᱱᱮᱡ ᱛᱟᱦᱮᱱᱟ, ᱟᱫᱚ ᱦᱟᱲᱟᱢ ᱠᱚᱢᱟ ᱠᱚ ᱵᱟᱹᱜᱤᱭᱟᱫ ᱵᱚᱱᱟ᱾ ᱟᱫᱚ ᱩᱱ ᱡᱚᱦᱚᱜ ᱜᱤᱫᱽᱨᱟᱹᱧ ᱛᱟᱦᱮᱸ ᱠᱟᱱᱟ, ᱮᱭᱟ ᱵᱟᱹᱵᱩ, ᱵᱟᱢ ᱧᱮᱞ ᱨᱮᱦᱚᱸ ᱫᱮ ᱥᱮ ᱢᱤᱫᱴᱟᱝ ᱜᱟᱱ ᱪᱮᱫ ᱱᱟᱯᱚᱲ ᱠᱟᱜ ᱢᱮ᱾ ᱟᱫᱚ ᱚᱱᱠᱟᱛᱮ ᱟᱵᱚ ᱵᱚ ᱥᱮᱬᱟ ᱧᱚᱜ ᱟᱠᱟᱫᱼᱟ ᱢᱤᱫᱴᱟᱝ ᱜᱟᱱ᱾ ᱦᱚᱸ ᱜᱚᱢᱠᱮ, ᱟᱫᱚ ᱱᱚᱣᱟ ᱠᱚ ᱱᱟᱦᱟᱜ ᱡᱟᱦᱟᱸ ᱛᱤᱱᱟᱹᱜ ᱥᱮᱨᱮᱧ ᱠᱚ, ᱱᱚᱣᱟ ᱫᱚ ᱪᱮᱫ ᱩᱭᱦᱟᱹᱨ ᱵᱷᱟᱵᱽᱱᱟ ᱛᱮ ᱱᱚᱝᱠᱟ ᱫᱚᱵᱤᱱ ᱥᱮᱨᱮᱧ ᱠᱮᱜᱼᱟ? ᱱᱚᱣᱟ ᱫᱚ ᱟᱹᱞᱤᱧᱟᱜ ᱢᱚᱱ ᱟᱨ ᱟᱛᱢᱟ ᱡᱮᱨᱚᱠᱚᱢ ᱧᱮᱞ ᱟᱹᱱᱤᱡ ᱠᱚᱠᱚ ᱜᱟᱱ ᱫᱟᱲᱮᱭᱟᱜ ᱠᱟᱱᱟ, ᱦᱮᱸ᱾ ᱮᱱᱠᱷᱟᱱ ᱟᱹᱞᱤᱧ ᱦᱚᱸᱞᱤᱧ ᱤᱪᱪᱷᱟ ᱠᱮᱜᱼᱟ, ᱞᱤᱧ ᱢᱮᱱᱟ, ᱱᱚᱣᱟ ᱢᱟ ᱟᱣᱥᱟᱱ ᱡᱤᱱᱤᱥ ᱦᱚᱸ ᱠᱟᱱᱟ, ᱦᱚᱲ ᱠᱚ ᱜᱟᱱ ᱫᱟᱲᱮᱭᱟᱜ ᱠᱟᱱᱟ, ᱮᱱᱠᱷᱟᱱ ᱢᱟᱨᱥᱟᱞ ᱵᱟᱹᱱᱩᱜ ᱟᱱ ᱦᱚᱲ ᱱᱚᱣᱟ ᱪᱮᱫ ᱞᱮᱠᱟᱨᱮ ᱵᱟᱢ ᱜᱟᱱ ᱫᱟᱲᱮᱭᱟᱜᱼᱟ? ᱟᱹᱞᱤᱧ ᱫᱚ ᱚᱠᱚᱭ ᱦᱚᱸ ᱢᱟᱱᱮ ᱥᱤᱪᱪᱷᱟ ᱫᱚ ᱵᱟᱠᱚ ᱮᱢᱟᱜ ᱞᱤᱧᱟ᱾ ᱟᱫᱚ ᱱᱟᱦᱟᱜ ᱜᱚᱢᱠᱮ, ᱪᱮᱫ ᱪᱮᱫ ᱠᱚᱨᱮ ᱵᱤᱱ ᱫᱟᱲᱮᱭᱟᱜᱼᱟ ᱵᱟᱝ ᱧᱮᱧᱮᱞ ᱦᱚᱲ ᱟᱹᱵᱤᱱ ᱪᱮᱫ ᱪᱮᱫ ᱪᱚᱵᱤᱱ ᱫᱟᱲᱮᱭᱟᱜ ᱠᱟᱱᱟ, ᱢᱟᱥᱮ ᱞᱟᱹᱭ ᱵᱤᱱ ᱥᱮ᱾ ᱟᱹᱞᱤᱧ? ᱦᱳᱭ᱾ ᱟᱹᱞᱤᱧ ᱫᱚ ᱛᱩᱢᱫᱟᱜ ᱴᱟᱢᱟᱠ, ᱚᱱᱠᱟᱱᱟᱜ ᱦᱚᱸ, ᱟᱨ ᱚᱱᱮ ᱪᱮᱬᱮ ᱠᱚ ᱪᱤᱯᱨᱩᱝ ᱠᱚ ᱨᱟᱜ ᱦᱚᱸ᱾ ᱟᱨ? ᱟᱨ ᱱᱚᱣᱟ ᱥᱮᱨᱮᱧ ᱟᱲᱟᱝ ᱠᱚ, ᱟᱨ ᱱᱤᱡᱮ ᱜᱮ ᱟᱹᱞᱤᱧ ᱫᱚ ᱟᱹᱞᱤᱧᱟᱜ ᱦᱚᱲᱢᱚ ᱨᱮᱜᱮ ᱵᱟᱡᱟ ᱠᱚᱫᱚ ᱢᱮᱱᱟᱜᱼᱟ᱾ ᱦᱚᱸ, ᱟᱫᱚ ᱱᱟᱦᱟᱜ ᱜᱚᱢᱠᱮ, ᱢᱟᱥᱮ ᱟᱹᱵᱤᱱ ᱪᱮᱬᱮ ᱪᱤᱯᱨᱩᱫ ᱨᱟᱜ ᱫᱚ ᱠᱟᱹᱴᱤᱡ ᱫᱮᱠᱷᱟᱣ᱾ ᱱᱩᱭ ᱫᱚ ᱪᱤᱞᱤ ᱱᱟᱦᱟᱜ? ᱱᱩᱭ ᱫᱚ ᱠᱚᱭᱮᱞ ᱪᱮᱬᱮ ᱠᱟᱱᱟᱭ᱾ ᱦᱳᱭ, ᱤᱱᱟᱹ ᱛᱟᱭᱱᱚᱢ? ᱫᱟᱨᱮ ᱠᱚᱨᱮ ᱟᱵ ᱠᱚᱜᱼᱟᱭ ᱥᱮ, ᱟᱫᱚ ᱩᱱ ᱡᱚᱜᱟᱜ ᱠᱟᱱᱟ᱾ ᱦᱳᱭ, ᱟᱨ ᱜᱚᱢᱠᱮ, ᱱᱚᱝᱠᱟ ᱪᱤᱞᱤ ᱨᱮᱴᱚ ᱠᱚ, ᱵᱤᱧ ᱠᱚ, ᱠᱤᱫᱤᱧ ᱠᱚ, ᱚᱱᱠᱟ ᱪᱮᱫ ᱨᱟᱜ ᱢᱮᱱᱟᱜᱼᱟ? ᱚᱱᱠᱟ ᱫᱚ ᱠᱟᱹᱦᱩ ᱟᱨ ᱠᱩᱭᱞᱤ, ᱠᱟᱹᱦᱩᱣᱟᱜ ᱦᱚᱸ ᱢᱮᱱᱟᱜᱼᱟ, ᱠᱟᱹᱦᱩ ᱠᱚᱠᱚ ᱨᱟᱜᱟ᱾ ᱫᱮᱠᱷᱤ ᱪᱮᱫ ᱞᱮᱠᱟ ᱫᱮᱥᱮ? ᱟᱹᱰᱤ ᱟᱹᱰᱤ ᱥᱟᱨᱦᱟᱣ ᱜᱚᱢᱠᱮ᱾ ᱟᱨ ᱚᱱᱠᱟᱱᱟᱜ ᱪᱮᱫ ᱨᱟᱜ ᱚᱱᱠᱟ ᱢᱮᱱᱟᱜᱼᱟ? ᱢᱮᱨᱚᱢ ᱠᱚ᱾ ᱪᱮᱫ ᱞᱮᱠᱟ ᱢᱮᱨᱚᱢ ᱱᱟᱦᱟᱜ ᱠᱚ ᱢᱟᱥᱮ? ᱥᱴᱚᱯ ᱟᱢ ᱥᱮ ᱚᱱᱟ ᱫᱚ᱾ ᱦᱚᱸ ᱜᱚᱢᱠᱮ, ᱟᱫᱚ ᱱᱟᱦᱟᱜ ᱚᱱᱠᱟ ᱟᱨ ᱪᱮᱫ ᱨᱟᱜ ᱱᱟᱦᱟᱜ ᱢᱮᱱᱟᱜᱼᱟ? ᱢᱮᱨᱚᱢᱟᱜ ᱨᱟᱜ ᱠᱚ, ᱥᱮᱛᱟ ᱨᱟᱜ ᱩᱱᱤ ᱫᱚ ᱠᱟᱹᱴᱤᱡ ᱨᱟᱜ ᱦᱚᱸ ᱢᱮᱱᱟᱜᱼᱟ, ᱥᱮᱛᱟ ᱦᱚᱸᱠᱚ, ᱥᱮᱛᱟ ᱨᱟᱜ ᱦᱚᱸ ᱢᱮᱱᱟᱜᱼᱟ, ᱢᱮᱨᱚᱢ ᱠᱚ ᱨᱟᱜ, ᱩᱱᱠᱩ ᱠᱚᱣᱟᱜ᱾ ᱫᱮᱠᱷᱤ, ᱫᱮᱠᱷᱤ, ᱢᱟ ᱨᱟᱜ ᱞᱟᱹᱭ ᱵᱤᱱ᱾ ᱱᱩᱭ ᱫᱚ ᱢᱟᱨᱟᱝᱤᱡ ᱠᱟᱱᱟ᱾ ᱱᱩᱭ ᱫᱚ ᱦᱩᱰᱤᱧᱤᱡ ᱠᱟᱱᱟ᱾ ᱟᱨ ᱥᱮᱛᱟ? ᱱᱩᱭ ᱫᱚ ᱦᱩᱰᱤᱧᱤᱡ ᱠᱟᱱᱟ, ᱦᱩᱰᱤᱧ ᱥᱮᱛᱟ ᱱᱟᱜ, ᱠᱟᱹᱴᱤᱡ ᱥᱮᱛᱟ᱾ ᱟᱨ ᱟᱹᱰᱤ ᱟᱹᱰᱤ ᱥᱟᱨᱦᱟᱣ ᱜᱚᱢᱠᱮ᱾ ᱟᱫᱚ ᱱᱟᱜ ᱟᱹᱵᱤᱱ ᱦᱟᱸᱜ ᱵᱤᱱ ᱞᱟᱹᱭ ᱠᱮᱜᱼᱟ ᱟᱵᱚ ᱦᱚᱲᱢᱚ ᱨᱮᱜᱮ ᱨᱩ ᱚᱨᱚᱝ ᱠᱚ ᱢᱮᱱᱟᱜᱼᱟ, ᱫᱮᱠᱷᱤ ᱪᱮᱫ ᱞᱮᱠᱟ ᱢᱤᱫᱴᱤᱡ ᱨᱩ ᱚᱨᱚᱝ ᱦᱚᱲᱢᱚ ᱨᱮ ᱪᱮᱫ ᱞᱮᱠᱟ ᱢᱮᱱᱟᱜᱼᱟ? ᱟᱹᱰᱤ ᱟᱹᱰᱤ ᱥᱟᱨᱦᱟᱣ ᱜᱚᱢᱠᱮ᱾ ᱟᱫᱚ ᱱᱟᱦᱟᱜ ᱡᱟᱦᱟᱸ ᱛᱤᱱᱟᱹᱜ ᱱᱟᱦᱟᱜ ᱦᱚᱸᱜᱼᱚᱭ ᱱᱟᱦᱟᱜ ᱢᱮᱱᱟᱜᱼᱟ ᱱᱟᱦᱟᱜ ᱫᱚᱝ ᱞᱟᱜᱽᱬᱮ ᱥᱮᱨᱮᱧ ᱠᱚ ᱪᱮᱫ ᱠᱚᱵᱤᱱ ᱵᱟᱲᱟᱭᱟ ᱥᱮ ᱵᱟᱝᱟ? ᱦᱮᱸ, ᱵᱟᱲᱟᱭᱟᱞᱤᱧ᱾ ᱦᱳᱭ ᱜᱚᱢᱠᱮ, ᱱᱚᱣᱟ ᱥᱮᱨᱮᱧ ᱠᱚᱫᱚ ᱚᱠᱚᱭ ᱱᱟᱦᱟᱜ ᱱᱚᱝᱠᱟ ᱪᱮᱫ ᱟᱫ ᱵᱤᱱ ᱛᱟᱦᱮᱸᱫ ᱟᱹᱵᱤᱱ ᱫᱚ? ᱟᱹᱞᱤᱧ ᱫᱚ ᱱᱤᱡᱮ ᱱᱤᱡᱮ ᱛᱮᱜᱮ, ᱟᱨ ᱡᱟᱦᱟᱸ ᱪᱚᱴ ᱨᱮᱱ ᱢᱮᱱᱟᱜ ᱠᱤᱱᱟ ᱟᱭᱳ ᱟᱨ ᱵᱟᱵᱟ, ᱱᱚᱜᱼᱚᱭ ᱵᱚᱱ, ᱟᱹᱞᱤᱧ ᱢᱟ ᱱᱟᱦᱟᱜ ᱞᱤᱧ ᱧᱩᱛ ᱟᱠᱟᱱᱟ, ᱟᱯᱮ ᱢᱮᱫ ᱢᱟᱨᱥᱟᱞ ᱦᱚᱲ ᱢᱟ ᱱᱟᱦᱟᱜ ᱯᱮ ᱧᱮᱞᱮᱫ ᱠᱤᱱᱟ, ᱱᱚᱜᱼᱚᱭ ᱥᱤᱧ ᱪᱟᱸᱫᱚ ᱟᱨ ᱧᱤᱫᱟᱹ ᱪᱟᱸᱫᱚ ᱢᱮᱱᱟᱜ ᱠᱤᱱᱟ, ᱱᱩᱠᱤᱱᱟᱜ ᱫᱷᱮᱭᱟᱱ ᱫᱟᱲᱮ ᱜᱮ᱾ ᱟᱫᱚ ᱱᱟᱦᱟᱜ ᱜᱚᱢᱠᱮ, ᱱᱚᱣᱟ ᱠᱚ ᱵᱟᱠᱷᱨᱟ ᱛᱮ ᱥᱚᱨᱠᱟᱨ ᱯᱟᱦᱴᱟ ᱠᱷᱚᱱᱟᱜ ᱪᱮᱫ ᱜᱚᱲᱚ ᱠᱚᱵᱤᱱ ᱧᱟᱢᱮᱫᱼᱟ ᱥᱮ ᱵᱟᱝ ᱟᱵᱤᱱ? ᱵᱟᱝᱜᱮ, ᱟᱹᱞᱤᱧ ᱵᱟᱹᱞᱤᱧ ᱧᱟᱢ ᱟᱠᱟᱫ ᱱᱤᱛ ᱫᱷᱟᱹᱨᱤᱡ ᱛᱮ᱾ ᱡᱟᱦᱟᱸ ᱠᱷᱟᱹᱞᱤ ᱚᱱᱮ ᱢᱮᱫ ᱢᱟᱨᱥᱟᱞ ᱟᱫ ᱟᱠᱟᱱᱟ, ᱤᱱᱟᱹᱜᱮ ᱱᱟᱦᱟᱜ ᱡᱟᱦᱟᱸ ᱯᱮᱱᱥᱚᱱ ᱞᱮᱠᱟ ᱛᱮᱠᱚ ᱮᱢᱟ ᱦᱟᱹᱞᱤᱧ ᱠᱟᱱᱟ᱾ ᱛᱤᱱᱟᱹᱜ ᱠᱚ ᱮᱢᱟᱵᱤᱱ ᱠᱟᱱᱟ? ᱚᱱᱟ 700 ᱯᱩᱭᱥᱟᱹ ᱠᱚ ᱮᱢᱚᱜ ᱠᱟᱱᱟ᱾ 700 ᱴᱟᱠᱟ᱾